ᱱᱚᱜᱼᱚ ᱱᱚᱝᱠᱟ ᱚᱲᱟᱜ ᱫᱷᱟᱨᱮ ᱵᱟᱹᱫᱽ ᱛᱟᱞᱮ, ᱚᱲᱟᱜ ᱫᱷᱟᱨᱮ ᱵᱟᱹᱫᱽ ᱥᱮᱫ ᱡᱚᱛᱚ ᱠᱚ ᱡᱚᱢ ᱪᱟᱵᱟᱭᱮᱫᱼᱟ᱾ ᱮ ᱢᱟ, ᱦᱳᱭ᱾ ᱚᱞ ᱦᱩᱭ ᱠᱮᱜᱼᱟᱢ? ᱵᱟᱝᱟ᱾ ᱦᱮᱸ? ᱵᱟᱝᱟ᱾ ᱵᱟᱢ ᱚᱞ ᱦᱩᱭ ᱠᱟᱜᱼᱟ? ᱦᱳᱭ᱾ ᱟᱨ ᱛᱤᱱᱨᱮᱢ ᱚᱞ ᱦᱩᱭᱟ? ᱱᱤᱛᱚᱜ ᱜᱮ᱾ ᱚᱞ ᱢᱮ ᱱᱟᱦᱟᱜ, ᱦᱳᱭ᱾ ᱦᱳᱭ᱾ ᱜᱟᱰᱟ ᱠᱚ ᱟᱞᱚᱯᱮ ᱪᱟᱞᱟᱜᱼᱟ, ᱨᱚᱲ ᱟᱞᱚᱯᱮ ᱪᱤᱪᱤᱲ ᱠᱟᱜᱼᱟ, ᱦᱳᱭ᱾ ᱦᱳᱭ᱾ ᱟᱨ ᱵᱟᱹᱵᱩ ᱫᱚ ᱚᱠᱟᱭᱮᱱᱟ, ᱵᱟᱹᱵᱩ? ᱵᱟᱹᱵᱩ ᱫᱚ ᱚᱱᱛᱮ ᱚᱠᱟ ᱥᱮᱫ ᱪᱚᱝ ᱩᱴᱷᱟᱹᱭᱮᱱᱟ᱾ ᱮ ᱵᱟᱹᱵᱩ, ᱟᱞᱚᱢ ᱫᱟᱬᱟᱱᱟ, ᱦᱳᱭ᱾ ᱦᱳᱭ᱾ ᱟᱨ ᱵᱟᱠᱷᱟᱱ ᱦᱟᱸᱜ ᱠᱚ ᱚᱬᱜᱟ ᱢᱮᱭᱟ, ᱚᱬᱜᱟ ᱠᱚ ᱦᱤᱡᱩᱜ ᱠᱟᱱ ᱱᱮᱛᱟᱨ ᱫᱚ᱾ ᱫᱟᱫᱟ, ᱥᱤᱛᱩᱝ ᱫᱚ, ᱥᱤᱛᱩᱝ ᱫᱤᱱ ᱚᱬᱜᱟ ᱠᱚ ᱦᱤᱡᱩᱜᱼᱟ᱾ ᱟᱞᱮ ᱦᱚᱸ ᱵᱟᱹᱫᱽ ᱦᱤᱡᱩᱜ ᱡᱚᱠᱷᱚᱡ᱾ ᱢᱮᱫ ᱠᱚ ᱛᱟᱢ ᱠᱚ ᱦᱚᱴᱚᱨᱟ, ᱢᱮᱫ ᱠᱚ᱾ ᱡᱟᱹᱥᱛᱤ᱾ ᱱᱚᱸᱰᱮ ᱫᱚ ᱪᱮᱫ ᱯᱮ ᱪᱤᱠᱟᱹᱭᱮᱫᱼᱟ? ᱯᱤᱴᱷᱟᱹᱧ ᱪᱚᱸᱫᱟᱭᱟ᱾ ᱪᱮᱫ ᱯᱤᱴᱷᱟᱹᱭᱟ? ᱦᱮᱲᱮᱢ ᱞᱟᱹᱰᱩ᱾ ᱦᱮᱲᱮᱢ ᱞᱟᱹᱰᱩ? ᱚᱠᱟ ᱥᱮᱫ ᱟᱞᱚᱯᱮ ᱫᱟᱬᱟᱱᱟ, ᱦᱳᱭ? ᱚᱲᱟᱜ ᱨᱮᱜᱮ ᱛᱟᱦᱮᱱ ᱯᱮ, ᱦᱮᱸ? ᱦᱮᱸ᱾ ᱟᱹᱰᱤ ᱫᱤᱱ ᱠᱷᱚᱱᱟᱜ ᱞᱤᱧ ᱢᱮᱱ ᱵᱟᱲᱟᱭᱮᱫᱼᱟ, ᱚᱱᱟ ᱡᱷᱟᱹᱞᱤ ᱚᱰᱟᱣ, ᱡᱷᱟᱹᱞᱤ ᱚᱰᱟᱣ ᱜᱮ ᱵᱟᱹᱞᱤᱧ ᱥᱚᱢᱚᱭᱚᱜ ᱠᱟᱱᱟ᱾ ᱮᱠᱫᱚᱢ ᱡᱷᱟᱹᱞᱤ ᱠᱚ ᱱᱚᱜᱼᱚᱭ ᱞᱤᱧ ᱠᱤᱨᱤᱧ ᱴᱷᱤᱠ ᱠᱟᱜᱼᱟ᱾ ᱱᱚᱣᱟ ᱛᱮᱦᱮᱧ ᱠᱤᱨᱤᱧᱟᱜ ᱫᱚ ᱵᱟᱝ ᱠᱟᱱᱟ, 2 ᱵᱚᱨᱥᱚ ᱢᱟᱲᱟᱝ ᱨᱮᱭᱟᱜ ᱡᱷᱟᱹᱞᱤ ᱠᱟᱱᱟ᱾ ᱠᱷᱟᱹᱞᱤ ᱥᱤᱢ ᱠᱚᱦᱚᱸ ᱠᱚ ᱡᱚᱢ ᱪᱟᱵᱟ ᱠᱮᱫ ᱫᱚ, ᱡᱟᱦᱟᱸ ᱛᱤᱱᱟᱹᱜ ᱦᱟᱨᱟᱜ ᱠᱟᱱ ᱡᱚᱛᱚ ᱠᱚ ᱡᱚᱢ ᱪᱟᱵᱟ ᱦᱚᱨᱟᱭᱮᱫᱼᱟ᱾ ᱵᱟᱲᱜᱮ ᱫᱷᱟᱨᱟ ᱵᱟᱹᱫᱽ ᱛᱟᱞᱮ ᱪᱮ, ᱮᱱᱠᱷᱟᱱ ᱫᱚ ᱟᱫᱚᱞᱤᱧ ᱢᱮᱱᱮᱫᱼᱟ, ᱛᱮᱦᱮᱧ ᱫᱚᱞᱟᱝ ᱪᱟᱞᱟᱣ ᱩᱛᱟᱹᱨᱚᱜᱼᱟ ᱟᱨ ᱚᱱᱟ ᱡᱷᱟᱹᱞᱤ ᱠᱚᱞᱟᱝ ᱚᱰᱟᱣ ᱦᱚᱴᱚ ᱠᱟᱜᱼᱟ᱾ ᱠᱷᱩᱱᱴᱤ ᱠᱚᱞᱤᱧ ᱢᱟᱜ ᱴᱷᱤᱠ ᱠᱟᱜᱼᱟ, ᱚᱱᱮ ᱯᱮ ᱧᱮᱞᱮᱫ ᱜᱮᱭᱟ ᱱᱟᱦᱟᱜ ᱯᱟᱞᱮᱱ᱾ ᱟᱨ ᱛᱮᱦᱮᱧ ᱫᱚ ᱱᱟᱦᱟᱜ ᱚᱱᱟ ᱵᱟᱲᱜᱮ ᱫᱷᱟᱨᱮ ᱵᱟᱹᱫᱽ ᱜᱮ ᱱᱟᱦᱟᱜ ᱞᱤᱧ ᱪᱟᱞᱟᱜ ᱠᱟᱱᱟ᱾ ᱠᱷᱩᱱᱴᱤ ᱠᱚ ᱱᱟᱦᱟᱜ ᱢᱟ ᱱᱟᱦᱟᱜ ᱞᱤᱧ ᱢᱟᱜ ᱟᱠᱟᱫ ᱜᱮᱭᱟ᱾ ᱟᱫᱚ ᱛᱮᱦᱮᱧ ᱫᱚ ᱱᱟᱦᱟᱜ ᱱᱚᱣᱟ ᱠᱷᱩᱱᱴᱤ ᱜᱮ ᱱᱟᱦᱟᱜ ᱞᱤᱧ ᱵᱤᱫ ᱦᱚᱴᱚ ᱠᱟᱜᱼᱟ ᱟᱨ ᱱᱟᱦᱟᱜ ᱞᱤᱧ ᱨᱩᱣᱟᱹᱲᱟ᱾ ᱫᱟᱠᱟ ᱠᱚ ᱱᱟᱦᱟᱜ ᱨᱮᱸᱜᱮᱡᱼᱟ ᱪᱮ, ᱱᱚᱜᱼᱚᱭ ᱱᱤᱛᱚᱜ 11:30 ᱵᱟᱡᱟᱣᱮᱱ ᱜᱮᱭᱟ ᱱᱟᱦᱟᱜ᱾ ᱟᱨ ᱦᱟᱱᱛᱮ ᱢᱟ ᱟᱡ ᱢᱟ ᱛᱟᱹᱞᱤᱧ ᱫᱟᱜ ᱠᱚ ᱟᱹᱜᱩᱭᱟ ᱱᱟᱦᱟᱜ, ᱫᱟᱜ ᱠᱚ ᱫᱟᱠᱟ ᱠᱚ ᱪᱚᱸᱫᱟ, ᱮᱠᱞᱟ ᱦᱚᱲ ᱪᱮ ᱟᱹᱰᱤ ᱡᱳᱨ ᱦᱚᱨᱚᱵᱚᱨᱚ ᱠᱟᱱᱟ᱾ ᱟᱫᱚ ᱚᱱᱟ ᱪᱤᱠᱟᱹ ᱞᱤᱧ ᱢᱮᱱᱮᱫᱼᱟ, ᱛᱮᱦᱮᱧ ᱫᱚ ᱠᱷᱩᱱᱴᱤ ᱥᱩᱢᱩᱝ ᱜᱮᱞᱟᱝ ᱵᱤᱫ ᱠᱟᱜᱼᱟ ᱟᱨ ᱜᱟᱯᱟ ᱫᱚ ᱱᱟᱦᱟᱜ ᱡᱷᱟᱹᱞᱤ ᱞᱟᱝ ᱚᱰᱟᱣᱟ᱾ ᱪᱮᱫ? ᱟᱨ ᱩᱱᱫᱤᱱ ᱚᱠᱟᱨᱮ ᱵᱟᱹᱞᱤᱧ ᱦᱮᱡ ᱫᱟᱲᱮᱭᱟᱜᱼᱟ, ᱪᱮᱫ ᱠᱚᱪᱚ ᱦᱟᱱᱟ ᱱᱚᱣᱟ ᱠᱟᱹᱢᱤ ᱜᱮ, ᱦᱟᱱᱮ ᱥᱟᱦᱟᱱ ᱠᱚ ᱵᱟᱹᱪᱩᱜ ᱟᱱᱟᱝ, ᱪᱮᱫ ᱠᱚᱪᱚ ᱵᱟᱹᱪᱩᱜᱼᱟ, ᱟᱨᱦᱚᱸ ᱦᱟᱱᱮ ᱵᱮᱝᱠ ᱤᱧ ᱪᱟᱞᱟᱣ ᱞᱮᱱ ᱛᱟᱦᱮᱸᱫ᱾ ᱚᱱᱠᱟ ᱮᱠᱫᱚᱢ ᱯᱩᱨᱟᱹ ᱠᱚ ᱡᱚᱢ ᱴᱷᱟᱲᱜᱟ ᱩᱛᱟᱹᱨᱚᱜᱼᱟ, ᱩᱱᱠᱩ ᱪᱮᱫ ᱞᱮᱠᱟ ᱠᱚ ᱡᱚᱢᱟ ᱩᱱᱠᱩ᱾ ᱦᱚᱸ, ᱛᱟᱨᱯᱚᱨᱮ ᱚᱲᱟᱜ ᱫᱷᱟᱨᱮ ᱨᱮ ᱵᱟᱹᱫᱽ ᱥᱮᱫ ᱚᱱᱠᱟ ᱡᱚᱢ ᱵᱟᱲᱟᱭᱮᱫ ᱠᱚ᱾ ᱩᱱᱤ ᱪᱮᱫ ᱞᱮᱠᱟ ᱛᱚᱵᱟᱜᱮᱜᱼᱟ᱾ ᱟᱢ ᱦᱟᱱᱟ ᱴᱚᱞᱟ ᱥᱮᱫ ᱠᱚ ᱡᱷᱟᱹᱞᱤ ᱟᱠᱟᱫᱼᱟ, ᱵᱟᱠᱚ ᱡᱚᱢ ᱦᱚᱪᱚ ᱟᱠᱟᱫ ᱠᱚᱣᱟ᱾ ᱚᱱᱟ ᱡᱷᱟᱹᱞᱤ ᱫᱚ ᱵᱟᱠᱚ ᱡᱚᱢ ᱟᱠᱟᱫ? ᱱᱚᱜᱼᱚ ᱱᱚᱝᱠᱟ ᱚᱲᱟᱜ ᱫᱷᱟᱨᱮ ᱵᱟᱹᱫᱽ ᱛᱟᱞᱮ, ᱚᱲᱟᱜ ᱫᱷᱟᱨᱮ ᱵᱟᱹᱫᱽ ᱥᱮᱫ ᱡᱚᱛᱚ ᱠᱚ ᱡᱚᱢ ᱪᱟᱵᱟᱭᱮᱫᱼᱟ᱾ ᱦᱮᱵᱮ! ᱦᱮᱸ? ᱦᱮᱸ? ᱵᱟᱹᱫᱽ ᱡᱟᱦᱟᱸ ᱛᱤᱱᱟᱹᱜ ᱞᱟᱹᱴᱩᱣᱟ, ᱚᱱᱟ ᱠᱷᱚᱱᱟᱜ ᱯᱩᱨᱟᱹ ᱟᱫᱷᱟ, ᱟᱫᱷᱟ ᱡᱟᱦᱟᱸ ᱛᱤᱱᱟᱹᱜ ᱢᱮᱱᱟᱜᱼᱟ, ᱟᱫᱷᱟ ᱩᱱᱟᱹᱜ ᱠᱚ ᱡᱚᱢ ᱟᱠᱟᱫᱼᱟ᱾ ᱟᱫᱷᱟ ᱫᱚ ᱯᱩᱨᱟᱹ ᱡᱚᱢ ᱪᱟᱵᱟ᱾ ᱵᱟᱹᱫᱽ ᱫᱷᱟᱨᱮ ᱠᱚᱫᱚ ᱡᱩᱫᱤ ᱵᱟᱢ ᱡᱚᱛᱚᱱ ᱟᱠᱟᱫ ᱠᱷᱟᱱ, ᱡᱚᱛᱚ ᱠᱚ ᱡᱚᱢ ᱪᱟᱵᱟᱭᱟ᱾ ᱨᱚᱦᱚᱭ ᱮᱦᱚᱵ ᱛᱚᱨᱟ ᱠᱷᱚᱱᱟᱜ ᱡᱟᱦᱟᱸ ᱜᱮᱞᱮ ᱵᱤᱞᱤ ᱫᱚ ᱠᱚ ᱡᱚᱢᱟ᱾ ᱱᱤᱛᱚᱜ ᱫᱚ ᱚᱱᱟ ᱠᱷᱩᱪᱤ ᱵᱤᱫ ᱧᱚᱜ ᱦᱩᱭᱩᱜᱼᱟ᱾ ᱠᱷᱩᱪᱤ ᱵᱤᱫ ᱠᱟᱛᱮ ᱛᱤᱱᱟᱹᱜ ᱜᱟᱱ ᱥᱚᱢᱚᱭ ᱦᱩᱭᱩᱜ ᱠᱟᱱᱟ, ᱵᱟᱠᱷᱟᱱ ᱩᱴᱷᱟᱹᱣ ᱜᱟᱯᱟ ᱡᱷᱟᱹᱞᱤ ᱫᱚ᱾ ᱱᱚᱜᱼᱚ ᱱᱚᱝᱠᱟᱱᱟᱜ ᱵᱟᱹᱫᱽ ᱠᱚᱨᱮ ᱦᱚᱸ ᱜᱚᱴᱟ ᱠᱚ ᱡᱚᱢ ᱦᱚᱪᱚ ᱟᱠᱟᱫ ᱫᱚ᱾ ᱟᱫᱚ ᱱᱚᱜᱼᱚ ᱱᱚᱝᱠᱟ ᱱᱟᱦᱟᱜ ᱞᱤᱧ ᱵᱤᱫ ᱵᱟᱲᱟ ᱧᱚᱜᱮᱜᱼᱟ ᱱᱟᱦᱟᱜ ᱱᱚᱣᱟ ᱠᱚ᱾ ᱚᱱᱠᱟᱛᱮ ᱱᱚᱜᱼᱚᱭ ᱤᱧ ᱵᱷᱩᱜᱟᱹᱜ ᱟᱠᱟᱫᱼᱟ ᱱᱚᱜᱼᱚᱭ ᱚᱱᱠᱟᱛᱮ᱾ ᱱᱚᱣᱟ ᱠᱚᱨᱮᱧ ᱵᱤᱫ ᱵᱟᱲᱟ ᱧᱚᱜᱮᱜᱼᱟ᱾ ᱡᱩᱫᱤ ᱦᱚᱸ ᱱᱚᱣᱟ ᱦᱚᱸ ᱱᱟᱦᱟᱜ ᱵᱟᱢ ᱵᱤᱫᱟ, ᱮᱱᱠᱷᱟᱱ ᱫᱚ ᱱᱟᱦᱟᱜ ᱜᱚᱴᱟ ᱠᱚ ᱡᱚᱢ ᱪᱟᱵᱟ ᱦᱚᱪᱚᱭᱟ᱾ ᱟᱨ ᱰᱟᱹᱝᱨᱤ ᱜᱩᱯᱤ, ᱢᱮᱨᱚᱢ ᱜᱩᱯᱤ ᱠᱚᱦᱚᱸ ᱪᱮᱫ ᱮᱢ ᱢᱮᱛᱟ ᱠᱚᱣᱟ? ᱢᱤᱫ ᱴᱷᱮᱱ ᱫᱩᱲᱩᱵ ᱠᱟᱛᱮ ᱜᱟᱯᱟᱞᱢᱟᱨᱟᱣ ᱫᱚ, ᱰᱟᱹᱝᱨᱤ ᱚᱠᱟ ᱥᱮᱫ ᱠᱚ ᱪᱟᱞᱟᱜ ᱠᱟᱱᱟ, ᱚᱠᱟ ᱥᱮᱫ ᱫᱚ ᱵᱟᱝᱟ, ᱩᱱᱠᱩ ᱠᱚᱫᱚ ᱵᱟᱠᱚ ᱧᱮᱞ ᱠᱚᱣᱟ᱾ ᱮᱠᱫᱚᱢ ᱜᱟᱯᱟᱞᱢᱟᱨᱟᱜ ᱟᱠᱚ᱾ ᱟᱫᱚᱞᱤᱧ ᱢᱮᱱᱮᱫᱼᱟ, ᱪᱚᱞᱚ ᱪᱟᱞᱟᱣ ᱧᱚᱜᱚᱜ ᱟᱞᱟᱝ ᱚᱱᱟ ᱵᱟᱹᱫᱽ ᱥᱮᱫ, ᱚᱱᱟ ᱜᱟᱰᱟ ᱟᱲᱮ ᱵᱟᱹᱫᱽ ᱠᱚ ᱡᱚᱢ ᱦᱚᱪᱚᱭᱮᱫᱼᱟ, ᱚᱱᱛᱮ ᱞᱟᱝ ᱵᱤᱫ ᱵᱟᱲᱟ ᱧᱚᱜ ᱠᱟᱜᱼᱟ᱾ ᱟᱹᱰᱤ ᱫᱤᱱ ᱠᱷᱚᱱᱟᱜ ᱢᱚᱱᱮ ᱢᱚᱱᱮ ᱛᱤᱧ ᱢᱮᱱ ᱵᱟᱲᱟᱭᱮᱫᱼᱟ, ᱚᱱᱛᱮ ᱨᱮ ᱦᱩᱱᱟᱹᱝ ᱚᱱᱟ ᱥᱤᱸᱫᱟᱹ ᱨᱮᱠᱚ ᱵᱤᱫ ᱵᱟᱲᱟ ᱧᱚᱜ ᱠᱟᱜ ᱠᱷᱟᱱ ᱫᱚ ᱚᱱᱠᱟᱛᱮ ᱰᱟᱹᱝᱨᱤ ᱠᱚᱦᱚᱸ ᱵᱟᱠᱚ ᱯᱟᱨᱚᱢᱚᱜᱼᱟ᱾ ᱟᱫᱚ ᱛᱮᱦᱮᱧ ᱫᱚ ᱞᱤᱧ ᱥᱚᱢᱚᱭ ᱟᱠᱟᱱᱟ, ᱟᱫᱚᱞᱤᱧ ᱢᱮᱱᱮᱫᱼᱟ, ᱪᱚᱞᱚ ᱚᱱᱟ ᱡᱷᱟᱹᱞᱤ ᱠᱚᱞᱟᱝ ᱚᱰᱟᱣ ᱦᱚᱴᱚ ᱠᱟᱜᱼᱟ ᱟᱨ ᱚᱱᱟ ᱜᱟᱰᱟ ᱫᱷᱟᱨᱮ ᱵᱟᱹᱫᱽ ᱠᱚᱦᱚᱸ ᱚᱱᱛᱮ ᱥᱤᱸᱫᱟᱹᱨ ᱠᱚᱞᱟᱝ ᱵᱤᱫ ᱛᱚᱨᱟ ᱠᱟᱜᱼᱟ ᱦᱟᱸᱜ᱾ ᱟᱫᱚ ᱛᱮᱦᱮᱧ ᱫᱚ ᱱᱟᱦᱟᱜ ᱚᱱᱟ ᱜᱟᱰᱟ ᱫᱷᱟᱨᱮ ᱵᱟᱹᱫᱽ ᱞᱤᱧ ᱦᱮᱡ ᱟᱠᱟᱱᱟ, ᱱᱚᱣᱟ ᱥᱤᱸᱫᱟᱹᱨ ᱠᱚᱞᱤᱧ ᱵᱤᱫ ᱛᱚᱨᱟ ᱠᱟᱜ ᱠᱟᱱᱟ ᱱᱟᱦᱟᱜ᱾ ᱚᱱᱠᱟᱛᱮ ᱱᱚᱜᱼᱚᱭ ᱱᱟᱦᱟᱜ ᱞᱤᱧ ᱢᱟᱜ ᱟᱠᱟᱫᱼᱟ᱾ ᱢᱟᱜ ᱠᱟᱛᱮᱫ ᱛᱤᱱᱟᱹᱜ ᱜᱟᱱ ᱪᱚ ᱚᱱᱛᱮ ᱵᱤᱫ ᱟᱠᱟᱫᱼᱟ ᱟᱨ ᱛᱤᱱᱟᱹᱜ ᱜᱟᱱ ᱪᱚ ᱱᱚᱛᱮ ᱨᱮ ᱱᱚᱜᱼᱚ ᱱᱚᱝᱠᱟ ᱛᱮ ᱱᱟᱦᱟᱜ ᱤᱧ ᱵᱷᱩᱜᱟᱹᱜ ᱟᱠᱟᱫᱼᱟ᱾ ᱟᱨ ᱵᱟᱫᱽ ᱵᱟᱹᱠᱤ ᱫᱚ ᱞᱟᱜᱟᱣ ᱤᱫᱤ ᱠᱟᱜ ᱱᱟᱦᱟᱜ ᱥᱤᱸᱫᱟᱹᱨᱤ ᱠᱚ᱾ ᱟᱨ ᱱᱚᱣᱟ ᱞᱟᱜᱟᱣ ᱠᱟᱛᱮᱫ ᱦᱚᱸᱠᱚ ᱡᱚᱢ ᱦᱚᱪᱚᱭ ᱠᱷᱟᱱ ᱟᱨ ᱪᱮᱫ ᱮᱢ ᱪᱤᱠᱟᱹᱭᱟ? ᱡᱚᱢ ᱦᱚᱪᱚᱭ ᱨᱮᱦᱚᱸ ᱠᱚ, ᱟᱨ ᱪᱮᱫ ᱵᱤᱱ ᱢᱮᱱᱟ? ᱡᱚᱢ ᱦᱚᱪᱚᱭ ᱨᱮᱦᱚᱸ ᱠᱚ, ᱩᱱᱟᱹᱜ ᱮᱴᱮᱫ ᱮᱥᱮᱫ ᱠᱟᱛᱮᱫ ᱦᱚᱸ ᱡᱩᱫᱤ ᱱᱟᱦᱟᱜ ᱠᱚ ᱡᱚᱢ ᱦᱚᱪᱚᱭᱟ, ᱟᱨ ᱚᱠᱚᱭ ᱱᱟᱦᱟᱜ ᱪᱮᱫ ᱮᱢ ᱢᱮᱛᱟᱭᱟ? ᱱᱚᱜᱼᱚ ᱱᱚᱝᱠᱟ ᱱᱟᱦᱟᱜ ᱞᱤᱧ ᱵᱤᱫ ᱵᱟᱲᱟ ᱜᱚᱫ ᱟᱠᱟᱫᱼᱟ ᱱᱟᱦᱟᱜ᱾ ᱟᱫᱚ ᱵᱤᱫ ᱵᱟᱲᱟ ᱜᱚᱫ ᱠᱮᱫ ᱛᱮᱞᱤᱧ, ᱟᱫᱚᱞᱤᱧ ᱢᱮᱱᱮᱫᱼᱟ, ᱤᱱᱟᱹᱜ ᱫᱷᱟᱨᱟ ᱜᱮᱞᱟᱝ ᱵᱤᱫᱟ ᱱᱮᱥᱚᱜ ᱫᱚ, ᱟᱨᱦᱚᱸ ᱫᱚᱥᱟᱨ ᱥᱮᱨᱢᱟ ᱠᱚ ᱥᱮᱫ ᱞᱟᱝ ᱵᱤᱫᱟ᱾ ᱚᱱᱛᱮ ᱠᱚ ᱵᱟᱹᱞᱤᱧ ᱵᱤᱫ ᱟᱠᱟᱫ ᱜᱮᱭᱟ ᱟᱹᱰᱤ ᱡᱤᱞᱤᱧ, ᱚᱱᱠᱟᱛᱮ ᱰᱟᱹᱝᱨᱤ ᱠᱚ ᱟᱹᱜᱩᱭᱮᱫ ᱠᱚᱣᱟ ᱥᱮ ᱚᱱᱠᱟᱛᱮ, ᱮᱱᱠᱷᱟᱱ ᱫᱚ ᱚᱱᱠᱟ ᱛᱮᱠᱚ ᱯᱟᱨᱚᱢ ᱜᱚᱫᱚᱜ ᱠᱟᱱᱟ, ᱡᱟᱦᱟᱸ ᱯᱷᱚᱲᱚ ᱨᱮᱱᱟᱜ ᱦᱩᱲᱩ ᱠᱚᱠᱚ ᱡᱚᱢᱮᱜᱼᱟ᱾ ᱮᱱᱠᱷᱟᱱ ᱱᱮᱥᱚᱜ ᱫᱚ ᱱᱟᱦᱟᱜ ᱱᱤᱱᱟᱹᱜ ᱫᱷᱟᱨᱟ ᱜᱮ ᱱᱟᱦᱟᱜ ᱞᱤᱧ ᱵᱤᱫᱟ᱾ ᱟᱨᱦᱚᱸ ᱫᱟᱨᱟᱭ ᱠᱟᱱ ᱥᱮᱨᱢᱟ ᱡᱩᱫᱤ ᱱᱚᱝᱠᱟ ᱜᱮ ᱱᱟᱦᱟᱜ ᱥᱚᱢᱚᱭ ᱠᱚ ᱱᱟᱦᱟᱜ ᱧᱟᱢᱚᱜᱼᱟ, ᱮᱱᱠᱷᱟᱱ ᱫᱚ ᱱᱟᱦᱟᱜ ᱥᱚᱢᱚᱭ ᱢᱟ ᱵᱟᱝᱟ, ᱢᱟᱱᱮ ᱱᱤᱦᱟᱹᱛᱤ ᱥᱚᱢᱚᱭ ᱫᱚ ᱚᱰᱚᱠ ᱠᱟᱛᱮ ᱱᱚᱣᱟ ᱠᱚ ᱱᱤᱦᱟᱹᱛᱤ ᱠᱟᱹᱢᱤ ᱢᱟ ᱫᱚᱨᱠᱟᱨᱚᱜ ᱠᱟᱱ ᱜᱮᱭᱟ᱾ ᱟᱨ ᱡᱩᱫᱤ ᱵᱟᱢ ᱠᱟᱹᱢᱤᱭᱟ, ᱮᱱᱠᱷᱟᱱ ᱫᱚ ᱱᱤᱡᱮᱨᱟᱜ ᱜᱮ ᱠᱷᱤᱛᱤᱜᱼᱟ᱾ ᱟᱫᱚ ᱚᱱᱟ ᱪᱤᱠᱟᱹ ᱞᱤᱧ ᱢᱮᱱᱮᱫᱼᱟ, ᱡᱟᱦᱟᱸ ᱛᱤᱱᱟᱹᱜ ᱜᱮᱞᱟᱝ ᱠᱟᱹᱢᱤ ᱫᱟᱲᱮᱭᱟᱜ, ᱤᱱᱟᱹᱜ ᱞᱟᱝ ᱠᱟᱹᱢᱤᱭᱟ, ᱫᱤᱱ ᱫᱤᱱ ᱛᱮᱞᱟᱝ ᱠᱟᱹᱢᱤᱭᱟ᱾ ᱟᱫᱚ ᱱᱤᱛᱚᱜ ᱫᱚ ᱱᱟᱦᱟᱜ ᱵᱟᱲᱜᱮ ᱱᱟᱦᱟᱜ ᱞᱤᱧ ᱪᱟᱞᱟᱜᱼᱟ, ᱟᱨ ᱵᱟᱨᱭᱟ ᱯᱮᱭᱟ ᱠᱷᱩᱱᱴᱤ ᱱᱟᱦᱟᱜ ᱵᱟᱝ ᱵᱤᱫ ᱦᱩᱭ ᱠᱟᱱᱟ, ᱚᱱᱟ ᱱᱟᱦᱟᱜ ᱞᱤᱧ ᱵᱤᱫ ᱠᱟᱛᱮ ᱱᱟᱦᱟᱜ ᱟᱫᱚ ᱚᱲᱟᱜ ᱥᱮᱱ ᱱᱟᱦᱟᱜ ᱞᱤᱧ ᱪᱟᱞᱟᱜᱼᱟ᱾